ᱛᱮᱦᱮᱧ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱟᱨ ᱵᱟᱝ ᱟᱡᱟᱜ ᱜᱤᱫᱽᱨᱟᱹ ᱩᱢᱮᱨ ᱠᱟᱛᱷᱟ ᱵᱚᱱ ᱟᱸᱡᱚᱢᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱰᱟᱦᱟᱨᱰᱤ ᱰᱟᱸᱰᱵᱳᱥ ᱟᱹᱛᱩ ᱨᱮ ᱢᱩᱨᱢᱩ ᱵᱟᱠᱷᱳᱞ ᱨᱮ ᱡᱟᱱᱟᱢ ᱞᱮᱱ ᱛᱟᱦᱮᱱ᱾ ᱡᱟᱱᱟᱢ ᱢᱟᱦᱟ ᱫᱚ ᱛᱟᱦᱮᱸ ᱠᱟᱱᱟ 1905 ᱥᱟᱹᱦᱤᱛ ᱨᱮᱱᱟᱜ ᱵᱟᱹᱭᱥᱟᱹᱠᱷ ᱵᱚᱸᱜᱟ ᱠᱩᱱᱟᱹᱢᱤ ᱦᱤᱞᱳᱜ ᱟᱨ ᱥᱤᱫ ᱥᱟᱠᱟᱢ ᱨᱮ ᱡᱟᱱᱟᱢ ᱢᱟᱦᱟ ᱢᱟᱹᱦᱤᱛ ᱞᱮᱠᱟᱛᱮ ᱫᱚ 5 ᱢᱮ 1905 ᱥᱟᱹᱦᱤᱛ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭᱤᱡ ᱡᱟᱱᱟᱢ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱢᱟᱱᱚᱛᱟᱱ ᱥᱤᱫᱚ ᱢᱩᱨᱢᱩ ᱟᱨ ᱵᱟᱝ ᱱᱚᱱᱫᱚᱞᱟᱞ ᱢᱮᱱᱛᱮ ᱦᱚᱸᱠᱚ ᱢᱮᱛᱟᱭ ᱛᱟᱦᱮᱱ᱾ ᱟᱨ ᱡᱟᱱᱟᱢ ᱟᱭᱳᱣᱟᱜ ᱧᱩᱛᱩᱢ ᱫᱚ ᱛᱟᱦᱮᱸ ᱠᱟᱱᱟ ᱥᱚᱞᱢᱟ ᱦᱟᱸᱥᱫᱟ ᱢᱩᱨᱢᱩ, ᱢᱮᱱᱮᱫ ᱡᱟᱱᱟᱢ ᱟᱭᱳ ᱵᱟᱵᱟ ᱚᱲᱟᱜ ᱨᱮᱫᱚ ᱦᱟᱸᱥᱫᱟ ᱯᱟᱹᱨᱤᱥ ᱢᱮᱱᱛᱮᱭ ᱛᱟᱦᱮᱸ ᱠᱟᱱᱟ᱾ ᱟᱨ ᱵᱟᱝ ᱥᱩᱢᱤ ᱢᱩᱨᱢᱩ ᱢᱮᱱᱛᱮ ᱦᱚᱸᱠᱚ ᱢᱮᱛᱟᱭ ᱠᱟᱱ ᱛᱟᱦᱮᱱ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱪᱷᱟᱹᱴᱭᱟᱹᱨ ᱧᱩᱛᱩᱢ ᱫᱚ ᱪᱩᱱᱩ ᱢᱮᱱᱛᱮ ᱛᱟᱦᱮᱸ ᱠᱟᱱᱟ᱾ ᱤᱠᱷᱟᱹᱱ ᱪᱩᱱᱩ ᱢᱮᱱᱛᱮ ᱧᱩᱛᱩᱢ ᱠᱮᱫᱮ ᱛᱟᱭᱚᱢ ᱵᱟᱞᱮ ᱵᱮᱠᱮᱨ ᱜᱤᱫᱽᱨᱟᱹ ᱟᱹᱰᱤ ᱡᱳᱨᱮ ᱨᱟᱜ ᱦᱚᱢᱚᱨ ᱠᱮᱜᱼᱟ᱾ ᱡᱟᱦᱟᱸ ᱛᱤᱱᱟᱹᱝ ᱨᱟᱜ ᱛᱷᱤᱨᱮ ᱞᱟᱹᱜᱤᱫ ᱠᱚ ᱨᱤᱠᱟᱹ ᱠᱮᱫ ᱨᱮᱦᱚᱸ ᱜᱤᱫᱽᱨᱟᱹ ᱨᱟᱜ ᱜᱮ ᱵᱟᱭ ᱛᱷᱤᱨ ᱞᱮᱱᱟ᱾ ᱡᱟᱦᱟᱸ ᱠᱷᱟᱹᱛᱤᱨ ᱚᱲᱟᱜ ᱡᱟᱠ ᱦᱚᱲ ᱜᱤᱫᱽᱨᱟᱹ ᱦᱟᱜ ᱨᱟᱜ ᱟᱸᱡᱚᱢ ᱠᱟᱛᱮ ᱠᱚ ᱠᱟᱹᱦᱤᱞ ᱪᱟᱵᱟ ᱞᱮᱱᱟ᱾ ᱟᱭᱳ ᱵᱟᱵᱟ ᱦᱚᱸ ᱢᱤᱫ ᱞᱮᱛᱟᱲ ᱜᱤᱫᱽᱨᱟᱹ ᱦᱟᱜ ᱨᱟᱜ ᱟᱸᱡᱚᱢ ᱛᱮᱠᱤᱱ ᱠᱟᱹᱨᱤᱜᱷᱟᱢ ᱪᱟᱵᱟ ᱞᱮᱱᱟ᱾ ᱜᱤᱫᱽᱨᱟᱹ ᱦᱟᱜ ᱨᱟᱜ ᱟᱸᱡᱚᱢ ᱛᱮ ᱟᱭᱳ ᱵᱟᱵᱟ ᱦᱚᱸᱠᱤᱱ ᱫᱤᱥᱟᱹ ᱦᱟᱨᱟ ᱪᱟᱵᱟ ᱞᱮᱱᱟ᱾ ᱪᱮᱫ ᱠᱤᱱ ᱪᱤᱠᱟᱹᱭᱟ, ᱪᱮᱫ ᱫᱚ ᱵᱟᱝᱟ, ᱪᱮᱫ ᱦᱚᱸ ᱵᱟᱹᱠᱤᱱ ᱫᱤᱥᱟᱹ ᱧᱟᱢ ᱫᱟᱲᱮᱭᱟᱜ ᱠᱟᱱ ᱛᱟᱦᱮᱱ᱾ ᱡᱟᱦᱟᱸ ᱠᱷᱟᱹᱛᱤᱨ ᱛᱟᱭᱚᱢ ᱫᱚ ᱚᱡᱷᱟ ᱴᱷᱮᱱ ᱜᱮ ᱟᱭᱳ ᱵᱟᱵᱟ ᱫᱚ ᱵᱟᱞᱮ ᱜᱤᱫᱽᱨᱟᱹ ᱦᱟᱜ ᱨᱟᱜ ᱤᱫᱤ ᱠᱟᱛᱮ ᱵᱟᱰᱟᱭ ᱥᱟᱱᱟ ᱠᱮᱫ ᱠᱤᱱᱟ᱾ ᱚᱡᱷᱟ ᱠᱚ ᱠᱷᱟᱹᱲᱤᱢᱟᱹᱲᱤ ᱵᱟᱲᱟ ᱠᱟᱛᱮ ᱠᱚ ᱞᱟᱹᱭ ᱥᱚᱫᱚᱨ ᱠᱮᱜᱼᱟ ᱡᱮ ᱱᱩᱭ ᱜᱤᱫᱽᱨᱟᱹ ᱦᱟᱜ ᱫᱚ ᱧᱩᱛᱩᱢ ᱜᱮ ᱵᱟᱝ ᱜᱟᱱ ᱟᱠᱟᱱ ᱛᱟᱭᱟ᱾ ᱚᱱᱟᱛᱮ ᱱᱚᱝᱠᱟ ᱫᱚᱭ ᱨᱟᱜᱮᱜᱼᱟ᱾ ᱟᱡᱟᱜ ᱪᱷᱟᱹᱴᱭᱟᱹᱨ ᱧᱩᱛᱩᱢ ᱟᱹᱨᱩᱛᱮ ᱦᱩᱭᱩᱜᱼᱟ᱾ ᱧᱩᱛᱩᱢ ᱵᱟᱝ ᱟᱹᱨᱩ ᱞᱮᱠᱷᱟᱱ ᱱᱩᱭ ᱜᱤᱫᱽᱨᱟᱹ ᱨᱟᱜ ᱫᱚ ᱵᱟᱭ ᱛᱷᱤᱨᱚᱜ ᱜᱮᱭᱟ᱾ ᱚᱱᱟ ᱞᱮᱠᱟᱛᱮ ᱢᱤᱫ ᱫᱤᱱ ᱫᱚ ᱚᱱᱟ ᱥᱩᱨ ᱟᱹᱛᱩ ᱡᱟᱦᱮᱨ ᱴᱚᱞᱟ ᱨᱤᱱᱤᱡ ᱨᱚᱜᱷᱩᱱᱟᱛᱷ ᱧᱩᱛᱩᱢᱟᱱᱤᱡ ᱢᱤᱫ ᱚᱡᱷᱟ ᱴᱷᱮᱱ ᱵᱚᱸᱜᱟ ᱵᱩᱨᱩ ᱵᱟᱲᱟ ᱠᱟᱛᱮ ᱩᱱᱤ ᱚᱡᱷᱟ ᱴᱷᱮᱱ ᱜᱮ ᱟᱭᱳ ᱵᱟᱵᱟ ᱫᱚ ᱜᱤᱫᱽᱨᱟᱹ ᱠᱤᱱ ᱟᱹᱠᱷᱨᱤᱧ ᱠᱮᱫᱮᱭᱟ᱾ ᱚᱱᱟ ᱞᱮᱠᱟᱛᱮ ᱩᱱᱤ ᱚᱡᱷᱟ ᱫᱚ ᱟᱡᱟᱜ ᱧᱩᱛᱩᱢ ᱪᱟᱞ ᱠᱟᱛᱮ ᱨᱚᱜᱷᱩᱱᱟᱛᱷ ᱢᱮᱱᱛᱮ ᱧᱩᱛᱩᱢ ᱟᱹᱨᱩ ᱠᱮᱫᱮᱭᱟ᱾ ᱪᱩᱱᱩ ᱵᱚᱫᱚᱞ ᱛᱮ ᱨᱚᱜᱷᱩ ᱢᱮᱱᱛᱮ ᱧᱩᱛᱩᱢ ᱟᱹᱨᱩ ᱠᱮᱫᱮ ᱠᱷᱟᱱ ᱵᱟᱞᱮ ᱜᱤᱫᱽᱨᱟᱹ ᱨᱟᱜ ᱦᱚᱸᱭ ᱛᱷᱤᱨ ᱦᱟᱹᱯᱤᱭᱮᱱᱟ᱾ ᱤᱱᱟᱹ ᱛᱟᱭᱚᱢ ᱨᱚᱜᱷᱩᱱᱟᱛᱷ ᱢᱩᱨᱢᱩ ᱫᱚ ᱟᱹᱰᱤ ᱱᱟᱯᱟᱭ ᱛᱮᱜᱮᱭ ᱦᱟᱨᱟ ᱤᱫᱤᱭᱮᱱᱟ᱾ ᱤᱱᱟᱹ ᱛᱟᱭᱚᱢ 1912 ᱥᱟᱞᱮ ᱨᱮ ᱜᱟᱹᱢᱵᱷᱟᱹᱨᱤᱭᱟᱹ ᱭᱩᱯᱤ ᱟᱥᱲᱟ ᱨᱮ ᱮᱛᱚᱦᱚᱵ ᱚᱞᱚᱜ ᱫᱚᱭ ᱵᱷᱩᱨᱛᱤ ᱞᱮᱱᱟ᱾ ᱟᱥᱲᱟ ᱪᱟᱞᱟᱣ ᱠᱟᱛᱮᱭ ᱟᱸᱡᱚᱢ ᱠᱮᱜᱼᱟ ᱵᱟᱝᱢᱟ ᱚᱸᱰᱮ ᱢᱟ ᱟᱡ ᱡᱟᱦᱟᱸ ᱟᱲᱟᱝ ᱛᱮ ᱨᱚᱲ ᱠᱟᱱᱟ, ᱚᱱᱟ ᱟᱲᱟᱝ ᱛᱮᱢᱟ ᱵᱟᱠᱚ ᱨᱚᱲ ᱠᱟᱱᱟ᱾ ᱚᱸᱰᱮ ᱢᱟ ᱮᱴᱟᱜ ᱟᱲᱟᱝ ᱛᱮᱠᱚ ᱨᱚᱲ ᱠᱟᱱᱟ, ᱡᱟᱦᱟᱸ ᱫᱚ ᱵᱩᱡᱷᱟᱹᱣ ᱜᱮ ᱵᱟᱝ ᱵᱩᱡᱷᱟᱹᱜ ᱠᱟᱱᱟ᱾ ᱡᱟᱦᱟᱸ ᱠᱷᱟᱹᱛᱤᱨ ᱨᱚᱜᱷᱩᱱᱟᱛᱷ ᱢᱩᱨᱢᱩ ᱫᱚ ᱚᱞᱚᱜ ᱟᱥᱲᱟ ᱨᱮ ᱟᱹᱰᱤ ᱢᱩᱥᱠᱤᱞᱮ ᱵᱩᱡᱷᱟᱹᱣ ᱠᱮᱜᱼᱟ᱾ ᱡᱟᱦᱟᱸ ᱠᱷᱟᱹᱛᱤᱨ ᱢᱤᱫ ᱫᱤᱱ ᱫᱚ ᱨᱚᱜᱷᱩᱱᱟᱛᱷ ᱟᱡ ᱵᱟᱵᱟᱭ ᱢᱮᱛᱟᱭ ᱠᱟᱱᱟ, "ᱤᱧ ᱫᱚ ᱵᱟ, ᱟᱫᱚ ᱚᱞᱚᱜ ᱫᱚ ᱵᱟᱹᱧ ᱥᱮᱱᱚᱜᱼᱟ᱾ ᱟᱥᱲᱟ ᱨᱮᱱᱟᱜ ᱚᱞ ᱟᱨ ᱨᱚᱲ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱪᱮᱫ ᱠᱚ ᱮᱠᱟᱞ ᱜᱮ ᱟᱵᱚ ᱨᱚᱲ ᱛᱮ ᱵᱟᱠᱚ ᱨᱚᱲ ᱠᱟᱱᱟ ᱟᱨ ᱚᱞ ᱦᱚᱸ ᱵᱟᱠᱚ ᱚᱞᱚᱜ ᱠᱟᱱᱟ᱾ ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾" ᱨᱟᱜ ᱟᱛᱮ ᱢᱮᱱ ᱠᱮᱜᱼᱟ, "ᱤᱧ ᱫᱚ ᱟᱫᱚ ᱚᱞᱚᱜ ᱟᱥᱲᱟ ᱫᱚ ᱵᱟᱹᱧ ᱥᱮᱱᱚᱜᱼᱟ᱾" ᱟᱡ ᱵᱟᱵᱟ ᱨᱚᱜᱷᱩᱱᱟᱛᱷᱟᱜ ᱱᱚᱝᱠᱟᱱ ᱠᱟᱛᱷᱟ ᱟᱸᱡᱚᱢ ᱠᱟᱛᱮ ᱢᱚᱱᱮ ᱜᱟᱹᱦᱤᱨ ᱨᱮ ᱟᱹᱰᱤ ᱜᱮ ᱠᱟᱹᱦᱤᱞᱮ ᱵᱩᱡᱷᱟᱹᱣ ᱠᱮᱜᱼᱟ᱾ ᱛᱟᱭᱚᱢ ᱫᱚ ᱟᱡ ᱵᱟᱵᱟ ᱱᱮᱢᱚᱥ ᱟᱲᱟᱝ ᱛᱮ ᱜᱤᱫᱽᱨᱟᱹ ᱛᱟᱭᱮ ᱵᱩᱡᱷᱟᱹᱣ ᱟᱫᱮᱭᱟ, "ᱵᱮᱴᱟ, ᱚᱞᱚᱜ ᱟᱥᱲᱟ ᱫᱚ ᱥᱮᱱᱚᱜ ᱢᱮᱜᱮ᱾ ᱫᱤᱱ ᱦᱤᱞᱳᱜ ᱚᱞᱚᱜ ᱟᱥᱲᱟᱢ ᱥᱮᱱ ᱞᱮᱱᱠᱷᱟᱱ ᱵᱟᱹᱭ ᱵᱟᱹᱭ ᱛᱮ ᱡᱚᱛᱚ ᱠᱟᱛᱷᱟᱢ ᱵᱩᱡᱷᱟᱹᱣ ᱫᱟᱲᱮᱭᱟᱜᱼᱟ᱾ ᱨᱚᱲ ᱦᱚᱸᱢ ᱜᱟᱱᱟ ᱟᱨ ᱚᱞ ᱦᱚᱸᱢ ᱜᱟᱱᱟ᱾" ᱨᱚᱜᱷᱩᱱᱟᱛᱷ ᱢᱩᱨᱢᱩ ᱫᱚ ᱟᱹᱲᱤᱥ ᱢᱚᱱᱮᱛᱮ ᱪᱮᱫ ᱦᱚᱸ ᱵᱟᱭ ᱢᱮᱱ ᱨᱩᱣᱟᱹᱲ ᱞᱮᱜᱼᱟ᱾ ᱵᱟᱵᱟ ᱥᱤᱫᱚ ᱫᱚ ᱦᱚᱯᱚᱱᱟᱜ ᱜᱚᱥᱚ ᱢᱮᱫᱦᱟ ᱧᱮᱞ ᱠᱟᱛᱮ ᱟᱹᱰᱤ ᱜᱮ ᱫᱩᱠᱮ ᱵᱩᱡᱷᱟᱹᱣ ᱠᱮᱜᱼᱟ᱾ ᱛᱟᱭᱚᱢ ᱫᱚ ᱟᱡ ᱵᱟᱵᱟ ᱫᱚ ᱫᱩᱞᱟᱹᱲ ᱟᱲᱟᱝ ᱛᱮ ᱦᱚᱯᱚᱱ ᱛᱟᱭᱮ ᱢᱮᱛᱟ ᱫᱮᱭᱟ, "ᱵᱟᱵᱟ ᱛᱤᱧ, ᱫᱷᱚᱱ ᱛᱤᱧ, ᱪᱮᱫ ᱮᱢ ᱠᱷᱚᱡᱚᱜ ᱠᱟᱱᱟ? ᱱᱟᱣᱟ ᱯᱮᱱᱴ ᱥᱮ ᱱᱟᱣᱟ ᱫᱚᱛᱚ? ᱥᱮ ᱥᱤᱵᱤᱞ ᱥᱤᱵᱤᱞ ᱡᱚᱢᱟᱜ ᱞᱟᱝ ᱠᱤᱨᱤᱧ ᱟᱹᱜᱩᱭᱟ?" ᱩᱱ ᱡᱚᱦᱚᱜ ᱨᱚᱜᱷᱩᱱᱟᱛᱷ ᱮ ᱢᱮᱱ ᱠᱮᱜᱼᱟ, "ᱵᱟᱝᱟ, ᱤᱧ ᱫᱚ ᱪᱮᱫ ᱦᱚᱸ ᱵᱟᱹᱧ ᱠᱷᱚᱡᱚᱜ ᱠᱟᱱᱟ᱾ ᱤᱧ ᱫᱩᱧ ᱧᱟᱢ ᱠᱟᱱᱟ ᱟᱥᱲᱟ ᱨᱮ ᱟᱵᱚ ᱨᱚᱲ ᱛᱮ ᱚᱞ ᱟᱨ ᱨᱚᱲ ᱦᱩᱭᱩᱜ ᱢᱟ᱾" ᱟᱡ ᱵᱟᱵᱟ ᱫᱚ ᱫᱩᱞᱟᱹᱲ ᱟᱲᱟᱝ ᱛᱮ ᱨᱚᱜᱷᱩᱱᱟᱛᱷ ᱮ ᱢᱮᱛᱟᱭ ᱠᱟᱱᱟ, "ᱫᱤᱱ ᱦᱤᱞᱳᱜ ᱚᱞᱚᱜ ᱟᱥᱲᱟᱢ ᱥᱮᱱ ᱞᱮᱱᱠᱷᱟᱱ ᱟᱵᱚᱣᱟᱜ ᱟᱲᱟᱝ ᱛᱮ ᱚᱞ ᱟᱨ ᱨᱚᱲ ᱦᱚᱸᱢ ᱧᱟᱢ ᱫᱟᱲᱮᱭᱟᱜᱼᱟ᱾" ᱱᱚᱣᱟ ᱠᱟᱛᱷᱟ ᱢᱤᱫ ᱫᱷᱟᱣ ᱟᱡ ᱵᱟᱵᱟᱭ ᱢᱮᱱ ᱠᱮᱫ ᱠᱷᱟᱱ ᱜᱮ ᱨᱚᱜᱷᱩᱱᱟᱛᱷᱟᱜ ᱢᱚᱱᱮ ᱨᱮᱫᱚ ᱱᱚᱣᱟ ᱠᱟᱛᱷᱟ ᱟᱹᱰᱤ ᱠᱮᱴᱮᱡ ᱛᱮ ᱵᱟᱹᱭᱥᱟᱹᱣ ᱛᱟᱦᱮᱸᱭᱮᱱᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱠᱟᱛᱷᱟ ᱠᱷᱚᱱ ᱛᱮᱦᱮᱧ ᱫᱚ ᱜᱤᱫᱽᱨᱟᱹ ᱚᱠᱛᱚ ᱨᱮᱱᱟᱜ ᱠᱟᱛᱷᱟ ᱨᱮᱜᱮ ᱵᱚᱱ ᱛᱷᱩᱠᱟᱹᱢᱮᱜᱼᱟ᱾ ᱫᱟᱨᱟᱭ ᱵᱷᱤᱰᱤᱭᱳ ᱨᱮ ᱟᱡᱟᱜ ᱚᱞᱚᱜ ᱯᱚᱲᱦᱚᱱ ᱟᱨ ᱫᱟᱨᱟᱭ ᱥᱮᱫᱟᱜ ᱠᱟᱛᱷᱟ ᱵᱚᱱ ᱵᱟᱰᱟᱭ ᱥᱟᱸᱜᱮᱭᱟ᱾ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾